ᱦᱮᱸ, ᱦᱮᱸ᱾ 300᱾ ᱮᱠᱫᱚᱢ ᱵᱷᱮᱠᱥᱤᱱ ᱞᱮ ᱦᱟᱛᱟᱣ ᱩᱛᱟᱹᱨ ᱠᱮᱜᱼᱟ ᱛᱮᱦᱮᱧ ᱫᱚ᱾ ᱪᱮᱫ ᱪᱚᱥᱢᱟᱢ ᱦᱚᱨᱚᱜᱟ? ᱵᱟᱝ ᱦᱚᱨᱚᱜ ᱠᱟᱱᱟ᱾ ᱟᱢ ᱫᱚ ᱚᱠᱟᱛᱮᱢ ᱰᱮᱞᱮᱢ ᱰᱮᱞᱮᱢ ᱵᱟᱲᱟᱜ ᱠᱟᱱᱟ ᱟᱫᱚ ᱦᱟᱱᱛᱮ ᱱᱟᱛᱮ? ᱮ, ᱦᱟᱱᱮ ᱯᱟᱨᱚᱢ ᱟᱠᱟᱱᱟ ᱥᱮ ᱪᱮᱫ ᱱᱚᱰᱮ ᱫᱚ? ᱵᱷᱩᱜᱟᱹᱜ ᱩᱛᱟᱹᱨ ᱮᱱᱟ ᱥᱮ ᱪᱮᱫ ᱦᱟᱱᱮ? ᱪᱚ, ᱪᱚ, ᱦᱩᱭᱱᱟ? ᱟᱫᱚ ᱵᱷᱟᱨᱤ ᱵᱟᱠᱷᱟᱱ ᱫᱚ ᱟᱫᱚ ᱪᱮᱫ ᱟᱫᱚ? ᱥᱟᱢᱟᱱ ᱠᱚ ᱢᱮᱱᱟᱜ ᱠᱷᱟᱱᱮ᱾ ᱤᱭᱟᱹ, ᱜᱟᱢᱪᱷᱟ ᱵᱟᱢ ᱥᱟᱵᱟᱞᱟ ᱛᱤᱧ ᱫᱚ᱾ ᱚᱠᱟ ᱜᱟᱢᱪᱷᱟ? ᱟᱨ ᱫᱮᱥᱮ ᱛᱤᱱᱟᱹᱜ ᱯᱩᱭᱥᱟᱹ ᱠᱚ ᱮᱢᱟᱜ ᱢᱮᱭᱟ? ᱦᱮᱸ? ᱛᱤᱱᱟᱹᱜ ᱯᱩᱭᱥᱟᱹ ᱠᱚ ᱮᱢᱟᱜ ᱢᱮᱭᱟ? ᱰᱷᱮᱨ ᱜᱮ᱾ ᱦᱮᱸ? 2000᱾ ᱦᱟᱨᱟ ᱟᱠᱟᱫᱮ ᱵᱟᱭ ᱮᱢᱟ᱾ ᱦᱳᱭ, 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 ᱦᱳᱭ᱾ ᱦᱮᱸ᱾ ᱴᱷᱤᱠ ᱜᱮᱭᱟ᱾ ᱦᱮᱸ, ᱦᱮᱸ᱾ ᱦᱮᱸ, ᱦᱮᱸ᱾ ᱟᱹᱰᱤ ᱟᱹᱞᱤᱧ ᱦᱟᱱᱛᱮ ᱨᱮᱞᱤᱧ ᱛᱟᱦᱮᱸ ᱠᱟᱱ ᱛᱟᱦᱮᱱᱟ, ᱟᱹᱰᱤ ᱡᱷᱟᱹᱞ ᱫᱟᱹᱲ ᱦᱮᱡ ᱦᱩᱭᱱᱟ᱾ D7 ᱥᱮᱫ ᱞᱤᱧ ᱛᱟᱦᱮᱸ ᱠᱟᱱ ᱛᱟᱦᱮᱱᱟ, ᱱᱚᱣᱟ ᱠᱟᱱᱟ D4᱾ ᱛᱮᱦᱮᱧ ᱥᱮᱛᱟᱜ ᱠᱷᱚᱱ ᱜᱮ ᱵᱷᱟᱜᱽ ᱫᱚᱲ ᱦᱩᱭᱩᱜ ᱠᱟᱱ ᱛᱟᱦᱮᱱᱟ, ᱢᱚᱛᱞᱚᱵ ᱥᱮᱛᱟᱜ ᱠᱤᱰᱩ ᱞᱤᱧ ᱥᱮᱱ ᱞᱮᱱ ᱛᱟᱦᱮᱱᱟ, ᱪᱤᱠᱟᱹᱛᱮ ᱯᱩᱭᱥᱟᱹ ᱵᱟᱝ ᱛᱟᱦᱮᱸ ᱠᱟᱱ ᱛᱟᱦᱮᱱᱟ, ᱯᱩᱭᱥᱟᱹ ᱩᱰᱩᱠ ᱦᱩᱭᱱᱟ᱾ ᱦᱮᱡ ᱟᱨ ᱱᱚᱛᱮ ᱦᱮᱡ ᱦᱩᱭᱱᱟ, ᱟᱨ ᱥᱮᱛᱟᱜ ᱠᱷᱚᱱ ᱫᱟᱠᱟ ᱜᱮ ᱵᱟᱭ ᱡᱚᱢ ᱦᱩᱭ ᱠᱟᱱᱟ᱾ ᱟᱨ ᱱᱤᱛᱚᱜ ᱤᱧ ᱵᱟᱵᱟᱧ ᱟᱹᱜᱩ ᱦᱚᱴᱚ ᱠᱟᱫᱮᱭᱟ᱾ ᱛᱚ ᱪᱟᱞᱟᱣᱮᱱᱟ ᱩᱱᱤ, ᱩᱱᱤ ᱥᱮᱴᱮᱨᱚᱜᱼᱟᱭ ᱢᱮᱭᱟᱝ᱾ ᱪᱤᱠᱟᱹᱛᱮ ᱜᱟᱯᱟ ᱥᱮᱴᱮᱨᱚᱜᱼᱟ ᱪᱮᱱᱱᱟᱭ, ᱪᱮᱱᱱᱟᱭ ᱨᱮ ᱫᱮᱡ ᱞᱮᱱᱠᱷᱟᱱ ᱜᱮ ᱦᱟᱸᱰᱮ ᱥᱮᱴᱮᱨᱚᱜᱼᱟᱭ ᱢᱮᱭᱟᱝ ᱦᱟᱸᱜ᱾ ᱛᱮᱦᱮᱧ ᱱᱚᱰᱮ 5 ᱵᱟᱡᱮ ᱴᱨᱮᱱ ᱢᱮᱱᱟᱜᱼᱟ᱾ ᱴᱷᱤᱠ ᱜᱮᱭᱟ, ᱞᱟᱭᱤᱠ ᱛᱚ ᱫᱟᱠᱟ ᱵᱟᱭ ᱡᱚᱢ ᱦᱩᱭ ᱠᱟᱱᱟ, ᱩᱯᱚᱨ ᱥᱮ ᱟᱨᱚ ᱫᱟᱹᱲ ᱦᱩᱭᱱᱟ, ᱞᱟᱸᱜᱟ ᱜᱮ ᱵᱩᱡᱷᱟᱹᱣ ᱮᱱᱟ ᱠᱟᱹᱡ᱾ ᱟᱨ ᱱᱤᱛᱚᱜ ᱪᱟᱠᱩᱞᱤᱭᱟ ᱥᱴᱮᱥᱚᱱ ᱵᱮᱱᱟᱜ ᱠᱟᱱᱟ ᱥᱮ, ᱟᱹᱰᱤ ᱛᱟᱜᱽᱲᱟ ᱵᱩᱡᱷᱟᱹᱜ ᱠᱟᱱᱟ᱾ ᱢᱚᱛᱞᱚᱵ ᱠᱤ, ᱦᱮᱸ, ᱱᱚᱣᱟᱴᱟᱜ ᱥᱴᱮᱥᱚᱱ ᱟᱹᱰᱤ ᱥᱮᱬᱟ ᱜᱮ ᱴᱷᱤᱠᱟᱹᱜ ᱠᱟᱱᱟ ᱦᱟᱸᱜ᱾ ᱚᱱᱠᱟ ᱠᱚ ᱞᱟᱹᱭ ᱵᱟᱲᱟᱭᱮᱫ ᱛᱟᱦᱮᱱᱟ ᱠᱤ ᱱᱚᱰᱮ ᱡᱚᱝᱥᱚᱱ ᱵᱮᱱᱟᱜᱼᱟ, ᱡᱟᱦᱟᱸ ᱨᱳᱰ ᱱᱚᱰᱮ ᱩᱰᱩᱠᱚᱜᱼᱟ, ᱚᱱᱟ ᱫᱚ ᱵᱷᱟᱭᱟ ᱵᱚᱲᱟᱢᱟᱨᱟ ᱞᱮᱠᱟ ᱥᱮᱱᱛᱮ ᱥᱚᱡᱷᱮ ᱵᱟᱨᱤᱯᱟᱫᱟ ᱠᱚ ᱴᱮᱥᱟᱣᱟ᱾ ᱞᱮᱠᱤᱱ ᱧᱮᱞ ᱜᱮ ᱛᱤᱥ ᱠᱚᱛᱮ ᱵᱮᱱᱟᱜ ᱠᱟᱱᱟ ᱦᱟᱸᱜ᱾ ᱱᱚᱰᱮ ᱦᱚᱸ ᱱᱤᱛᱚᱜ ᱜᱟᱹᱰᱤ ᱠᱚ ᱛᱤᱸᱜᱩ ᱠᱮᱜᱼᱟ, ᱦᱟᱱᱠᱟᱛᱮ ᱯᱟᱨᱚᱢ ᱦᱩᱭᱩᱜᱼᱟ᱾ ᱱᱚᱣᱟᱴᱟᱜ ᱜᱟᱹᱰᱤ ᱨᱮᱦᱚᱸ ᱥᱩᱱᱩᱢ ᱠᱚᱢ ᱜᱮᱭᱟ, ᱛᱚ ᱛᱮᱦᱮᱧ ᱯᱷᱩᱞ ᱴᱟᱝᱠᱤ ᱠᱟᱜᱼᱟ᱾ ᱵᱟᱵᱟ ᱦᱮᱡ ᱞᱮᱱᱟ ᱥᱮ, ᱚᱱᱟ ᱠᱷᱟᱹᱛᱤᱨ ᱛᱮ ᱵᱟᱹᱧ ᱯᱷᱩᱞ ᱵᱟᱲᱟᱭᱮᱫ ᱛᱟᱦᱮᱱᱟ, ᱱᱤᱛᱚᱜ ᱫᱚᱧ ᱯᱷᱩᱞ ᱴᱮᱝᱠᱤ ᱠᱟᱜᱼᱟ᱾ 99.13 ᱞᱤᱴᱟᱨ᱾ हाँ, 60 कर दे, हाँ, ठीक। 360 ᱴᱟᱠᱟ, 3.64 ᱞᱤᱴᱟᱨ᱾ ᱠᱷᱟᱭᱱᱟ, ᱠᱷᱟᱭᱱᱟ, ᱠᱷᱟᱭᱱᱟ᱾ 360 ᱴᱟᱠᱟ᱾ ᱯᱷᱩᱞ ᱫᱚᱨᱠᱟᱨ ᱜᱮ᱾ ᱱᱚᱰᱮ ᱵᱷᱟᱹᱜᱤᱭᱟ ᱠᱤ ᱱᱚᱰᱮ ᱪᱟᱠᱩᱞᱤᱭᱟᱢ ᱦᱤᱡᱩᱜᱼᱟ, ᱯᱷᱟᱴᱟᱠ ᱫᱚ ᱟᱹᱰᱤ ᱡᱟᱹᱥᱛᱤ ᱜᱮ ᱵᱚᱱᱫᱚ ᱛᱟᱦᱮᱱᱟ, ᱢᱚᱛᱞᱚᱵ ᱠᱤ ᱟᱹᱰᱤ ᱨᱮᱭᱟᱨ ᱠᱮᱥ ᱨᱮᱜᱮ ᱟᱢ ᱠᱷᱩᱞᱟᱹᱢ ᱧᱟᱢᱟ, ᱵᱟᱠᱷᱟᱱ ᱫᱚ ᱵᱚᱱᱫᱚ ᱜᱮ᱾ ᱟᱹᱰᱤ ᱠᱷᱟᱛᱨᱟ ᱦᱮᱭᱟᱨ ᱥᱴᱟᱭᱤᱞ ᱛᱟᱢ ᱫᱚᱭᱟ᱾ ᱵᱟᱞᱟ᱾ ᱵᱟᱞᱟ ᱵᱟᱝ᱾ ᱴᱷᱤᱠ, ᱴᱷᱤᱠ, ᱴᱷᱤᱠ᱾ ᱥᱟᱹᱨᱤ ᱠᱟᱛᱷᱟ ᱞᱟᱹᱭ ᱞᱮᱠᱷᱟᱱ ᱥᱮ, ᱤᱭᱩᱴᱩᱵᱽ ᱨᱮ ᱟᱹᱰᱤ ᱞᱚᱜᱚᱱᱮᱢ ᱜᱨᱳᱭᱟ, ᱵᱩᱡᱷᱟᱹᱣ ᱠᱮᱜᱼᱟᱢ? ᱡᱩᱫᱤ ᱰᱮᱞᱤᱢ ᱛᱟᱦᱮᱱ ᱠᱷᱟᱱ ᱫᱚ᱾ ᱭᱟ, ᱟᱞᱮ ᱡᱚᱠᱷᱚᱱ ᱤᱧ ᱵᱷᱤᱰᱤᱭᱳᱧ ᱵᱮᱱᱟᱣ ᱥᱴᱟᱨᱴ ᱞᱮᱫ ᱛᱟᱦᱮᱱᱟ, ᱩᱱ ᱡᱚᱠᱷᱚᱱ ᱢᱟᱱᱮ 2-3 ᱫᱤᱱ ᱛᱮ ᱤᱧᱟᱹᱜ ᱫᱚ 50ᱴᱤ 60ᱴᱤ ᱵᱷᱤᱰᱤᱭᱳ ᱠᱚ ᱧᱮᱞ ᱛᱟᱦᱮᱱᱟ, ᱥᱟᱛ ᱡᱚᱱ ᱦᱚᱲ᱾ ᱟᱢᱟᱜ ᱢᱤᱫ ᱫᱤᱱ ᱨᱮᱜᱮ 200-300 ᱦᱚᱲ ᱠᱚ ᱧᱮᱞ ᱮᱫᱟ᱾ ᱟᱫᱚ ᱢᱟᱱᱮ ᱢᱤᱫ ᱫᱤᱱ ᱨᱮᱜᱮ 600 ᱵᱷᱤᱭᱩ, ᱴᱷᱤᱠᱟᱹᱭ ᱫᱟᱢ ᱥᱮ ᱭᱟ? ᱟᱫᱚ ᱚᱱᱟ ᱫᱚ ᱟᱢ ᱫᱟᱨᱟᱭ ᱛᱮ ᱦᱩᱭ ᱠᱟᱱᱟ ᱥᱮ, ᱵᱩᱡᱷᱟᱹᱣ ᱠᱮᱜᱼᱟᱢ ᱥᱮ? ᱡᱟᱦᱟᱱ ᱫᱟᱨᱟᱭ ᱛᱮᱜᱮ ᱦᱩᱭ ᱠᱟᱱᱟ, ᱞᱮᱠᱤᱱ ᱟᱢ ᱱᱚᱣᱟ ᱵᱟᱨᱠᱟᱨᱟᱨ ᱛᱟᱦᱮᱱ ᱫᱚᱨᱠᱟᱨ ᱜᱮ, ᱛᱚᱵᱮ ᱜᱮ ᱜᱨᱳ ᱛᱟᱢᱟ ᱪᱮᱱᱮᱞ᱾ ᱮᱠᱫᱚᱢ, ᱢᱤᱫ ᱫᱤᱱ ᱨᱮ 600 ᱵᱷᱤᱭᱩ ᱢᱟᱡᱟᱠ ᱵᱟᱛ ᱵᱟᱝ ᱠᱟᱱᱟ, ᱣᱮᱥᱮ ᱵᱷᱤ ᱱᱚᱴᱤ ᱵᱷᱤᱰᱤᱭᱳ ᱜᱮ ᱠᱷᱟᱹᱞᱤ ᱰᱟᱞᱟᱣ ᱟᱠᱟᱫ, ᱳ ᱵᱷᱤ ᱵᱞᱚᱜ ᱵᱷᱤᱰᱤᱭᱳ᱾ ᱱᱮᱛᱟᱨ ᱯᱨᱮᱡ ᱟᱠᱟᱱᱟ ᱡᱚ ᱠᱤ ᱪᱮᱱᱮᱞ ᱠᱚ, ᱮᱱᱛᱮ ᱨᱮᱦᱚᱸ ᱴᱷᱤᱠᱟᱹᱭ ᱫᱟᱢ ᱥᱮ, ᱟᱢ ᱰᱮᱞᱤ ᱟᱯᱰᱮᱴ ᱛᱟᱦᱮᱱ ᱢᱮ, ᱮᱠᱫᱚᱢ᱾ ᱪᱮᱥᱴᱟᱭᱟᱹᱧ ᱰᱮᱞᱤ ᱜᱮ᱾ ᱵᱷᱟᱭ, ᱧᱮᱞ ᱯᱮ, ᱱᱤᱛᱚᱜ ᱫᱷᱟᱹᱨᱤᱡ ᱡᱟᱦᱟᱸᱭ ᱵᱷᱤᱢᱟᱜ ᱪᱮᱱᱮᱞ ᱵᱟᱯᱮ ᱧᱮᱞ ᱟᱠᱟᱫᱼᱟ ᱥᱮ, ᱛᱚ ᱪᱟᱞᱟᱜ ᱯᱮ ᱟᱨ ᱥᱟᱵᱥᱠᱨᱟᱭᱤᱵ ᱠᱟᱜ ᱛᱟᱯᱮ ᱵᱷᱟᱭ᱾ ᱥᱟᱵᱥᱠᱨᱟᱭᱤᱵ ᱠᱟᱜ ᱛᱟᱵᱚᱱ ᱯᱮ, ᱵᱟᱥ᱾ ᱮᱠᱫᱚᱢ, ᱮᱠᱫᱚᱢ᱾ ᱢᱚᱛᱞᱚᱵ ᱱᱮᱛᱟᱨ ᱣᱮᱥᱮ ᱵᱷᱤ ᱩᱱ ᱫᱤᱱ ᱠᱷᱚᱱ ᱫᱚ ᱟᱹᱰᱤ ᱡᱟᱹᱥᱛᱤ ᱜᱮ ᱵᱷᱤᱰᱤᱭᱳ ᱠᱚ ᱟᱲᱟᱜ ᱮᱫᱟ, ᱛᱚ ᱚᱱᱟ ᱠᱷᱟᱹᱛᱤᱨ ᱜᱤᱧ ᱞᱟᱹᱭ ᱮᱫᱟ ᱠᱤ ᱵᱷᱤᱢ ᱴᱩᱰᱩ ᱥᱟᱨᱪ ᱯᱮ, ᱟᱯᱮ ᱱᱤᱦᱟᱹᱛᱤ ᱯᱮ ᱧᱟᱢᱟ, ᱭᱟ ᱯᱷᱤᱨ ᱰᱤᱥᱠᱨᱤᱯᱥᱚᱱ ᱨᱮ ᱞᱤᱝᱠ ᱛᱟᱦᱮᱱ ᱠᱟᱱᱟ, ᱚᱸᱰᱮ ᱠᱷᱚᱱ ᱪᱟᱞᱟᱣ ᱠᱟᱛᱮ ᱥᱟᱵᱥᱠᱨᱟᱭᱤᱵ ᱠᱟᱜ ᱛᱟᱯᱮ᱾ ᱱᱤᱭᱟᱹ ᱫᱷᱟᱣ ᱫᱚ ᱯᱟᱠᱠᱟ ᱮᱢ ᱠᱟᱜ ᱢᱮ, ᱦᱟᱱᱟ ᱫᱷᱟᱣ ᱮᱢ ᱦᱤᱲᱤᱧ ᱠᱟᱜ ᱫᱚ᱾ ᱱᱤᱭᱟᱹ ᱫᱷᱟᱣ ᱫᱚᱧ ᱮᱢᱟ, ᱱᱤᱭᱟᱹ ᱫᱷᱟᱣ ᱡᱩᱫᱤ ᱵᱟᱹᱧ ᱮᱢᱟ ᱥᱮ ᱵᱷᱤᱰᱤᱭᱳ, ᱟᱢ ᱥᱚᱸᱜᱮ ᱤᱧ ᱴᱷᱮᱱ ᱯᱷᱳᱱ ᱢᱮ᱾ ᱵᱟᱥ, ᱴᱷᱤᱠ ᱜᱮᱭᱟ, ᱭᱟ, ᱯᱚᱨᱮ ᱢᱟᱱᱮ ᱥᱚᱸᱜᱮᱧ ᱧᱮᱞᱟ ᱦᱟᱸᱜ᱾ ᱦᱟᱱᱛᱮ ᱱᱟᱛᱮ ᱵᱚᱦᱚᱜ ᱪᱟᱞᱟᱜᱼᱟ ᱥᱮ, ᱛᱚ ᱵᱟᱹᱧ ᱴᱷᱤᱠᱟᱹ ᱫᱟᱲᱮᱭᱟᱜᱼᱟ, ᱵᱩᱡᱷᱟᱹᱣ ᱠᱮᱜᱼᱟᱢ? ᱞᱮᱠᱤᱱ ᱯᱚᱨᱮ ᱛᱮᱧ ᱮᱢ ᱞᱮᱫ ᱜᱮᱭᱟ᱾ ᱴᱷᱤᱠ ᱜᱮᱭᱟ, ᱱᱤᱛᱚᱜ ᱫᱚᱧ ᱮᱢ ᱜᱮᱭᱟ᱾ ᱢᱟᱭᱟ, ᱚᱠᱚᱭᱟ, ᱚᱠᱚᱭᱟ? ᱪᱮᱞᱮ, ᱛᱮᱦᱮᱧ ᱫᱚ ᱪᱮᱫ ᱠᱚ ᱯᱟᱲᱦᱟᱣ ᱠᱮᱫ ᱢᱮᱭᱟ? ᱪᱮᱫ ᱠᱚ ᱯᱟᱲᱦᱟᱣ ᱠᱮᱫ ᱢᱮᱭᱟ? ᱦᱮᱸ? ᱠᱷᱟᱛᱟ ᱨᱮ ᱧᱮᱞ ᱛᱤᱧ ᱢᱮ ᱢᱟᱨᱟᱝ ᱠᱟᱛᱮ᱾ ᱳ, ᱠᱷᱟᱛᱟ ᱨᱮ ᱧᱮᱞ ᱛᱤᱧ᱾ ᱟᱢ ᱫᱚ ᱵᱟᱝ ᱞᱟᱹᱭᱟᱢ? ᱟᱢ ᱫᱚ ᱵᱟᱝ ᱞᱟᱹᱭᱟᱢ? ᱦᱮᱸ? ᱤᱧ ᱪᱮᱫ ᱟᱹᱜᱩ ᱟᱠᱟᱫ ᱢᱮ, ᱦᱤᱡᱩᱜ ᱢᱮ ᱦᱟᱸᱜ᱾ ᱤᱧ ᱪᱮᱫ ᱟᱹᱜᱩ ᱟᱠᱟᱫ ᱢᱮ? ᱟᱪᱪᱷᱟ, ᱞᱟᱹᱭ ᱢᱮᱥᱮ, ᱪᱮᱫ ᱮᱢ ᱟᱹᱜᱩ ᱟᱠᱟᱫ ᱢᱮ? ᱞᱟᱹᱰᱩ᱾ ᱞᱟᱹᱰᱩ? ᱚ᱾ ᱪᱮᱫ ᱠᱟᱱᱟ ᱞᱟᱹᱭ ᱢᱮᱥᱮ? ᱟᱫᱚ ᱚᱪᱚᱜ ᱢᱮ ᱚᱸᱰᱮ ᱫᱚ᱾ ᱵᱤᱨᱭᱟᱱᱤ, ᱵᱤᱨᱭᱟᱱᱤ, ᱵᱤᱨᱭᱟᱱᱤ᱾ ᱦᱮᱸ? ᱵᱤᱨᱭᱟᱱᱤ᱾ ᱮᱱᱟ ᱵᱤᱨᱭᱟᱱᱤ ᱠᱟᱱᱟ? ᱥᱟᱹᱨᱤ ᱥᱮ? ᱢᱟᱥᱮ, ᱢᱟᱥᱮ ᱡᱷᱤᱡ ᱢᱮ, ᱯᱟᱞᱮ ᱪᱚ ᱵᱟᱝ ᱠᱟᱱᱟ᱾ ᱵᱟᱝ ᱡᱚᱢ ᱠᱟᱹᱱᱟᱹᱧ᱾ ᱫᱤᱫᱤ, ᱭᱳ, ᱢᱮᱛᱟᱭ ᱢᱮ, ᱢᱮᱱ ᱫᱚ ᱵᱟᱠᱷᱟᱱ ᱟᱹᱜᱩᱭ ᱵᱤᱱ ᱯᱞᱮᱴ ᱠᱚ᱾ ᱦᱮᱸ᱾ ᱟᱫᱚ ᱮᱱᱟ ᱵᱮᱥ ᱴᱷᱤᱠ ᱫᱩᱲᱩᱵ ᱟᱛᱮ ᱡᱚᱢ ᱢᱮ, ᱯᱟᱱ ᱜᱟᱰᱚ ᱢᱮ, ᱯᱟᱱ ᱜᱟᱰᱚ ᱢᱮ ᱥᱮ᱾ ᱦᱳᱭ᱾ ᱱᱚᱣᱟᱴᱟᱜ ᱫᱚ ᱡᱟᱦᱟᱸ ᱛᱤᱱᱟᱹᱜ ᱮᱢ ᱡᱚᱢᱟ ᱥᱮ, ᱛᱤ ᱛᱮᱫᱚ ᱢᱤᱫ ᱫᱷᱟᱣ ᱞᱚᱪᱟ ᱜᱮ ᱦᱩᱭᱩᱜᱼᱟ᱾ ᱱᱩᱭ ᱥᱟᱺᱰᱤ ᱧᱮᱞᱮ ᱯᱮ, ᱛᱤᱱᱟᱹᱜ ᱠᱷᱟᱛᱟᱨᱱᱟᱠ ᱮ ᱧᱮᱞᱚᱜ ᱠᱟᱱᱟ᱾ ᱯᱷᱳᱱ ᱨᱮ ᱩᱱᱟᱹᱜ ᱠᱷᱟᱛᱨᱟ ᱧᱮᱞᱚᱜ ᱠᱟᱱᱟ ᱥᱮ ᱵᱟᱝ, ᱢᱮᱫ ᱛᱤᱱᱟᱹᱜ ᱠᱷᱟᱛᱨᱟ ᱧᱮᱞᱚᱜ ᱠᱟᱱᱟ᱾ ᱱᱩᱭ ᱦᱩᱭᱩᱜ ᱠᱟᱱᱟ 2-3 ᱥᱟᱞ ᱜᱟᱱ ᱦᱩᱭ ᱜᱚᱫ ᱮᱱᱟ ᱱᱩᱭᱟᱜ ᱮᱡᱽ, ᱵᱟᱲᱟᱭᱟᱢ? 2-3 ᱥᱟᱞ ᱮᱡᱽ, ᱢᱟ ᱛᱤᱱᱟᱹᱜ ᱢᱚᱴᱟᱢᱩᱴᱤ ᱛᱤᱱᱟᱹᱜ ᱫᱟᱢᱟᱭ? ᱩᱱᱟᱹᱜ ᱡᱚᱛᱚᱱ ᱛᱮᱠᱚ ᱫᱚᱦᱚ ᱠᱟᱫᱮᱭᱟ᱾ 12-13 ᱦᱟᱡᱟᱨ ᱜᱟᱱ? ᱦᱮᱸ? 12-13 ᱦᱟᱡᱟᱨ ᱜᱟᱱ? ᱫᱟᱢ? ᱦᱳᱭ᱾ ᱥᱮ ᱵᱮᱥᱤᱭᱟᱭ? ᱵᱟᱝ᱾ ᱭᱟ, ᱯᱷᱮᱠᱚ ᱦᱟᱴ ᱨᱮ ᱱᱚᱝᱠᱟᱱ ᱠᱚᱫᱚ 16-20 ᱦᱟᱡᱟᱨ ᱭᱟ᱾ ᱟᱫᱚ ᱱᱩᱭ ᱫᱚ ᱠᱮᱢᱵᱮᱞ ᱥᱟᱺᱰᱤ ᱠᱟᱱᱟᱭ᱾ ᱚ, ᱠᱮᱢᱵᱮᱞ ᱥᱟᱺᱰᱤ ᱠᱟᱱᱟᱭ᱾ ᱦᱮᱸ, ᱵᱟᱢ ᱧᱮᱞ ᱠᱟᱱᱟ, ᱚᱱᱠᱟᱭ ᱛᱟᱲᱟᱢ ᱮᱫᱟ᱾ ᱱᱚᱣᱟᱴᱟᱜ ᱠᱟᱱᱟ ᱴᱨᱟᱭᱯᱚᱰ ᱢᱤᱫᱴᱟᱝ᱾ ᱟᱫᱚ ᱪᱮᱫ ᱴᱨᱟᱭᱯᱚᱰ ᱭᱟ? ᱱᱚᱣᱟ ᱫᱚ ᱚᱠᱴᱳᱯᱟᱥ ᱴᱨᱟᱭᱯᱚᱰ ᱠᱟᱱᱟ᱾ ᱚᱠᱴᱳᱯᱟᱥ, ᱜᱚᱨᱤᱞᱟ ᱦᱚᱸ ᱱᱚᱝᱠᱟᱱ ᱴᱟᱭᱤᱯ ᱜᱮᱭᱟ᱾ ᱱᱚᱣᱟ ᱫᱚ ᱚᱠᱴᱳᱯᱟᱥ ᱴᱨᱟᱭᱯᱚᱰ ᱠᱟᱱᱟ᱾ ᱵᱷᱟᱹᱜᱤ ᱜᱮᱭᱟ ᱱᱚᱣᱟ ᱦᱚᱸ, ᱡᱩᱫᱤ ᱵᱞᱚᱜ ᱡᱟᱦᱟᱸᱭ ᱠᱚᱯᱮ ᱠᱚᱨᱟᱣ ᱮᱫᱟ, ᱱᱚᱣᱟ ᱠᱚᱯᱮ ᱤᱭᱩᱡᱽ ᱫᱟᱲᱮᱭᱟᱜᱼᱟ᱾ ᱤᱧ ᱫᱚ ᱵᱟᱹᱧ ᱤᱭᱩᱡᱽ ᱮᱫᱟ, ᱞᱮᱠᱤᱱ ᱵᱷᱤᱢ ᱢᱤᱫᱴᱟᱝ ᱴᱨᱟᱭᱯᱚᱰ ᱮ ᱦᱟᱛᱟᱣ ᱟᱠᱟᱫ, ᱛᱚ ᱚᱱᱟ ᱜᱮᱞᱤᱧ ᱜᱮᱞᱟᱭ ᱮᱫᱟ᱾ ᱠᱤ ᱛᱟᱜᱽᱲᱟ ᱫᱚ ᱛᱟᱜᱽᱲᱟ ᱜᱮᱭᱟ, ᱢᱚᱛᱞᱚᱵ ᱠᱤ ᱱᱚᱨᱢᱟᱞ ᱯᱨᱟᱭᱤᱥ ᱨᱮᱫᱚ, ᱱᱟᱣᱟ ᱱᱟᱣᱟ ᱨᱮᱫᱚ ᱱᱚᱝᱠᱟᱱᱟᱜ ᱫᱚ ᱢᱚᱥᱛ ᱜᱮᱭᱟ, ᱵᱩᱡᱷᱟᱹᱣ ᱠᱮᱜᱼᱟᱢ ᱥᱮ? ᱦᱮᱸ᱾ ᱱᱚᱨᱢᱟᱞ ᱯᱨᱟᱭᱤᱥ ᱠᱟᱱᱟ ᱥᱟᱹᱨᱤ ᱫᱚ ᱥᱟᱹᱨᱤ ᱜᱮ, ᱵᱮᱥᱤ ᱫᱟᱢᱟᱜ ᱫᱚ ᱵᱟᱝ᱾ ᱵᱮᱥᱤ ᱢᱮᱦᱝᱜᱟ ᱫᱚ ᱵᱟᱝ, ᱞᱮᱠᱤᱱ ᱵᱷᱟᱹᱜᱤ ᱠᱟᱱᱟ᱾ ᱡᱚᱠᱷᱚᱱ ᱤᱱᱠᱟᱢ ᱥᱳᱨᱥ ᱩᱱᱟᱹᱜ ᱵᱟᱭ ᱛᱟᱦᱮᱱ ᱠᱷᱟᱱ ᱫᱚ ᱩᱱᱟᱹᱜ ᱢᱮᱦᱝᱜᱟ ᱡᱤᱱᱤᱥ ᱦᱟᱛᱟᱣ ᱛᱮᱫᱚ ᱵᱮᱠᱟᱨ ᱜᱮᱭᱟ᱾ ᱵᱮᱠᱟᱨ ᱫᱚ ᱵᱟᱝ, ᱢᱚᱛᱞᱚᱵ ᱠᱤ ᱠᱩᱲᱟᱹᱣᱟᱢ ᱚᱠᱟᱨᱮ? ᱡᱚᱠᱷᱚᱱ ᱠᱟᱹᱢᱤ ᱱᱚᱣᱟ ᱛᱮᱦᱚᱸ ᱪᱟᱞᱟᱜ ᱜᱮᱭᱟ, ᱛᱚ ᱯᱷᱤᱨ ᱩᱱᱟᱹᱜ ᱢᱮᱦᱝᱜᱟ ᱦᱟᱛᱟᱣ ᱠᱟᱛᱮ ᱠᱚ ᱡᱚᱨᱩᱨᱟᱛ ᱵᱟᱝ ᱠᱟᱱᱟ᱾ ᱵᱮᱠᱟᱨ ᱫᱚ ᱵᱟᱹᱧ ᱞᱟᱹᱭᱟ, ᱪᱤᱠᱟᱹᱛᱮ ᱢᱮᱦᱝᱜᱟ ᱡᱤᱱᱤᱥ ᱫᱚ ᱯᱟᱨᱯᱷᱮᱠᱴ ᱜᱮ ᱛᱟᱦᱮᱱᱟ᱾ ᱢᱟᱭᱟ, ᱢᱟᱭᱟ, ᱢᱟᱭᱟ ᱠᱚᱲᱟ᱾ ᱴᱷᱤᱠ ᱜᱮᱭᱟ᱾ ᱴᱷᱤᱠ ᱜᱮᱭᱟ᱾ ᱵᱟᱭ ᱵᱟᱭ᱾ ᱵᱟᱭ ᱵᱟᱭ᱾ ᱱᱤᱛᱚᱜ ᱟᱹᱰᱤ ᱜᱮ ᱡᱟᱹᱥᱛᱤ ᱠᱨᱤᱠᱮᱴ ᱠᱷᱮᱞ ᱦᱩᱭᱱᱟ, ᱟᱫᱚ ᱠᱷᱮᱞ ᱵᱟᱲᱟ ᱠᱟᱛᱮ ᱱᱤᱛᱚᱜ ᱥᱤᱫᱷᱟᱹ ᱚᱲᱟᱜ ᱩᱛᱟᱹᱨ ᱜᱮ᱾ ᱥᱮᱛᱟᱜ ᱥᱮᱛᱟᱜ ᱛᱮᱦᱮᱧ ᱫᱚ ᱛᱩᱯᱩᱭᱮᱱᱟᱹᱧ, ᱪᱤᱠᱟᱹᱛᱮ ᱦᱚᱞᱟ ᱵᱟᱹᱧ ᱛᱩᱯᱩ ᱟᱠᱟᱱ ᱛᱟᱦᱮᱱᱟ, ᱛᱚ ᱢᱚᱱᱮ ᱠᱮᱫᱟ ᱥᱮᱛᱟᱜ ᱨᱮᱜᱮ ᱛᱩᱯᱩ ᱦᱩᱭᱩᱜᱼᱟ᱾ ᱱᱤᱛᱚᱜ ᱞᱮ ᱪᱟᱞᱟᱜ ᱠᱟᱱᱟ ᱥᱤᱸᱜᱟᱲᱟ ᱯᱚᱧᱪᱟᱭᱮᱛ, ᱪᱤᱠᱟᱹᱛᱮ ᱚᱸᱰᱮ ᱛᱮᱦᱮᱧ ᱵᱷᱮᱠᱥᱤᱱ ᱠᱚ ᱮᱢᱟ ᱠᱚ ᱠᱟᱱᱟ, ᱥᱮᱠᱮᱱᱰ ᱰᱳᱡᱽ ᱟᱞᱮᱭᱟᱜ ᱵᱟᱹᱠᱤ ᱢᱮᱱᱟᱜᱼᱟ ᱡᱚᱛᱚ ᱦᱚᱲᱟᱜ᱾ ᱤᱧᱟᱹᱜ ᱦᱚᱸ ᱵᱟᱹᱠᱤ ᱢᱮᱱᱟᱜᱼᱟ, ᱞᱮᱠᱤᱱ ᱩᱱᱤ ᱫᱚ ᱦᱟᱞᱠᱟ ᱢᱟᱫᱟ ᱧᱚᱜ ᱠᱟᱱᱟᱭ ᱥᱮ, ᱚᱱᱟ ᱠᱷᱟᱹᱛᱤᱨ ᱛᱮ ᱟᱡ ᱫᱚ ᱵᱟᱭ ᱦᱟᱛᱟᱣᱟ, ᱟᱞᱮ ᱜᱮ ᱞᱟᱦᱟ ᱞᱮ ᱦᱟᱛᱟᱣᱟ᱾ ᱛᱚᱞᱮ ᱪᱟᱞᱟᱜ ᱠᱟᱱᱟ ᱟᱞᱮ᱾ ᱛᱮᱦᱮᱧ ᱫᱚ ᱱᱚᱣᱟᱴᱟᱜ ᱜᱟᱹᱰᱤ ᱦᱚᱸᱞᱮ ᱤᱫᱤ ᱦᱚᱴᱚ ᱠᱟᱜᱼᱟ, ᱤᱧ ᱡᱷᱤ ᱛᱟᱠᱚᱣᱟᱜ ᱠᱟᱱᱟ᱾ ᱠᱟᱹᱡ ᱞᱩᱯᱩ ᱧᱚᱜ ᱠᱟᱱᱟ ᱥᱮ, ᱱᱚᱣᱟ ᱵᱟᱭ ᱥᱴᱟᱨᱴᱚᱜ ᱠᱟᱱᱟ, ᱞᱮᱠᱤᱱ ᱛᱮᱦᱮᱧ ᱫᱚ ᱥᱴᱟᱨᱴ ᱦᱩᱭᱩᱜᱼᱟ᱾ ᱠᱤᱠ ᱛᱮᱫᱚ ᱥᱴᱟᱨᱴᱚᱜ ᱠᱟᱱ ᱜᱮᱭᱟ᱾ ᱱᱟ, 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 ᱴᱩᱯᱤ, ᱴᱩᱯᱤ, ᱢᱟ ᱦᱤᱨᱳᱭᱤᱱ ᱞᱮᱠᱟᱢ ᱧᱮᱞ ᱮᱱᱟ, ᱞᱮᱠᱤᱱ ᱥᱟᱹᱨᱤ, ᱥᱟᱹᱨᱤ, ᱩᱱᱤ ᱥᱩᱱᱤᱛᱟ ᱞᱮᱠᱟ, ᱩᱱᱤ ᱪᱤᱞᱤ ᱦᱤᱨᱳᱭᱤᱱ ᱭᱟ? ᱥᱚᱞᱢᱟ ᱫᱤᱫᱤ ᱞᱮᱠᱟ ᱮᱠᱫᱚᱢ, ᱟᱨ ᱩᱥᱩᱞ ᱜᱮᱢ ᱧᱮᱞᱚᱜ ᱠᱟᱱᱟ ᱱᱤᱛᱚᱜ ᱫᱚ᱾ ᱱᱚᱣᱟ ᱜᱟᱹᱰᱤ ᱧᱮᱞ ᱜᱮ ᱥᱴᱟᱨᱴᱚᱜ ᱥᱮ ᱵᱟᱝ ᱜᱮ? ᱚᱱᱠᱟ ᱠᱤᱠ ᱛᱮᱢᱟ ᱱᱚᱨᱢᱟᱞᱤ ᱥᱴᱟᱨᱴᱚᱜ ᱠᱟᱱᱟ, ᱥᱮᱞᱯᱷ ᱛᱮ ᱞᱟᱦᱟ ᱜᱮᱞᱟ ᱦᱩᱭᱩᱜᱼᱟ᱾ ᱵᱟᱝᱟ, ᱟᱞᱚᱢ ᱜᱮᱞᱟ, ᱢᱟᱲᱟᱝ ᱠᱤᱠ ᱫᱚ ᱢᱚᱡᱽ᱾ ᱟᱵᱚ ᱢᱟ ᱥᱚᱸᱜᱮ ᱜᱟᱱᱮᱱ ᱛᱟᱵᱚᱱ, ᱟᱵᱚᱣᱟᱜ ᱢᱟ ᱞᱟᱦᱟᱨᱮ ᱠᱟᱛᱷᱟ ᱡᱩᱛ ᱦᱩᱭ ᱠᱟᱱᱟ ᱥᱮ᱾ ᱫᱟᱨᱤ ᱞᱚᱜᱚᱱᱱᱟᱛᱷ ᱨᱟᱱ ᱯᱚᱧᱪᱟᱭᱮᱛ᱾ ᱪᱷᱚ ᱟᱞᱮᱭᱟᱜ ᱫᱚ ᱦᱩᱭᱱᱟ, ᱠᱚᱢᱯᱞᱤᱴ ᱮᱱᱟ᱾ ᱪᱮᱫ ᱞᱮᱠᱟᱢ ᱵᱩᱡᱷᱟᱹᱣ ᱠᱮᱜᱼᱟ? ᱵᱮᱥ ᱜᱮ᱾ ᱱᱚᱣᱟᱴᱟᱜ ᱡᱟᱦᱟᱸ ᱰᱳᱡᱽ ᱤᱧ ᱦᱟᱛᱟᱣ ᱠᱮᱜᱼᱟ ᱥᱮ, ᱤᱧ ᱢᱟ ᱴᱷᱤᱠᱟᱹ ᱜᱮ ᱵᱟᱹᱧ ᱴᱷᱤᱠᱟᱹ ᱞᱮᱜᱼᱟ᱾ ᱪᱤᱠᱟᱹᱛᱮ ᱯᱩᱨᱟᱹ ᱛᱤ ᱟᱞᱜᱟ ᱩᱛᱟᱹᱨᱤᱧ ᱟᱲᱟᱜ ᱞᱮᱫ ᱛᱟᱦᱮᱱᱟ, ᱛᱚ ᱛᱤᱨᱮ ᱥᱩᱭ ᱠᱮᱫᱤᱧᱟ ᱮᱠᱫᱚᱢ ᱜᱮ ᱵᱟᱹᱧ ᱴᱷᱤᱠᱟᱹ ᱞᱮᱜᱼᱟ᱾ ᱤᱧ ᱞᱟᱹᱭᱟ ᱥᱩᱭ ᱞᱤᱫᱤᱧᱟ ᱥᱮ ᱵᱟᱝ ᱜᱮ ᱱᱤᱭᱟᱹ ᱫᱷᱟᱣ ᱫᱚ, ᱯᱩᱨᱟᱹ ᱪᱮᱫ ᱦᱚᱸ ᱵᱟᱹᱧ ᱴᱷᱤᱠᱟᱹ ᱞᱮᱜᱼᱟ ᱱᱤᱭᱟᱹ ᱫᱷᱟᱣ, ᱯᱩᱨᱟᱹ ᱟᱞᱜᱟ ᱜᱤᱧ ᱛᱟᱦᱮᱸ ᱠᱟᱱ ᱛᱟᱦᱮᱱᱟ ᱥᱮ᱾ ᱮᱠᱫᱚᱢ ᱵᱷᱮᱠᱥᱤᱱ ᱞᱮ ᱦᱟᱛᱟᱣ ᱩᱛᱟᱹᱨ ᱠᱮᱜᱼᱟ ᱛᱮᱦᱮᱧ ᱫᱚ᱾ ᱛᱮᱦᱮᱧ ᱠᱳᱨᱳᱱᱟ ᱥᱮ ᱪᱮᱫ ᱭᱟ, ᱯᱷᱩᱞᱞᱤ ᱵᱷᱮᱠᱥᱤᱱᱮᱴᱮᱰ ᱠᱟᱱᱟᱞᱮ ᱡᱚᱛᱚ ᱦᱚᱲ ᱜᱮ᱾ ᱱᱤᱛᱚᱜ ᱫᱚ ᱚᱞ ᱤᱱᱰᱤᱭᱟ ᱫᱟᱬᱟ ᱫᱟᱲᱮᱭᱟᱜᱼᱟ ᱞᱮ, ᱢᱚᱛᱞᱚᱵ ᱠᱤ ᱡᱟᱦᱟᱸ ᱨᱮᱜᱮ ᱞᱮ ᱵᱚᱞᱚ ᱫᱟᱲᱮᱭᱟᱜᱼᱟ ᱱᱤᱛᱚᱜ ᱫᱚ᱾ ᱢᱚᱛᱞᱚᱵ ᱡᱟᱦᱟᱸ ᱨᱮ ᱵᱷᱮᱠᱥᱤᱱ ᱥᱟᱨᱴᱤᱯᱷᱤᱠᱮᱴ ᱠᱚ ᱠᱷᱚᱡᱟ ᱚᱱᱟ ᱠᱚᱨᱮ ᱡᱟᱭᱜᱟ᱾ ᱡᱟᱦᱟᱸ ᱨᱮᱫᱚ ᱢᱟᱱᱮ ᱢᱤᱫᱴᱟᱝ ᱢᱤᱫᱴᱟᱝ ᱡᱟᱭᱜᱟ ᱚᱱᱠᱟ ᱛᱟᱦᱮᱱᱟ ᱠᱤ ᱡᱟᱦᱟᱸᱭ ᱠᱚ ᱥᱮᱠᱮᱱᱰ ᱰᱳᱡᱽ ᱵᱟᱠᱚ ᱦᱟᱛᱟᱣ ᱠᱟᱜ ᱩᱱᱠᱩ ᱫᱚ ᱵᱟᱠᱚ ᱵᱚᱞᱚ ᱫᱟᱲᱮᱭᱟᱜᱼᱟ᱾ ᱢᱤᱫᱴᱟᱝ ᱢᱤᱫᱴᱟᱝ ᱚᱱᱠᱟ ᱦᱚᱸ ᱡᱟᱭᱜᱟ ᱢᱮᱱᱟᱜᱼᱟ ᱟᱹᱰᱤ ᱜᱟᱱ ᱜᱮ᱾ ᱡᱮᱢᱚᱱ ᱯᱩᱨᱤ ᱨᱮ ᱡᱚᱜᱚᱱᱱᱟᱛᱷ ᱴᱮᱢᱯᱚᱞ ᱨᱮ ᱵᱟᱠᱚ ᱵᱚᱞᱚ ᱦᱚᱪᱚᱣᱟᱜ ᱠᱟᱱ ᱛᱟᱦᱮᱱᱟ, ᱛᱚ ᱚᱱᱠᱟ ᱜᱮ ᱱᱚᱰᱮ ᱦᱚᱸ ᱯᱷᱩᱞᱞᱤ ᱵᱷᱮᱠᱥᱤᱱᱮᱴᱮᱰ ᱠᱟᱱᱟᱞᱮ᱾ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱵᱷᱤᱰᱤᱭᱳ ᱠᱚᱵᱚᱱ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ ᱪᱮᱫᱟᱜ, ᱟᱨ ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱵᱟᱴᱚᱱ ᱢᱮᱱᱟᱜᱼᱟ, ᱚᱱᱟ ᱦᱚᱸ ᱵᱟᱴᱚᱱ ᱫᱟᱵᱟᱣ ᱠᱟᱜ ᱛᱟᱵᱚᱱ ᱯᱮ᱾ ᱟᱨ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ ᱵᱟᱭ ᱵᱟᱭ᱾